ᱥᱟᱱᱟᱢ ᱠᱚᱜᱮ ᱡᱚᱦᱟᱨ᱾ ᱛᱮᱦᱮᱧ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ᱾ ᱥᱟᱱᱟᱢ ᱴᱚᱴᱷᱟ ᱨᱮᱜᱮ ᱜᱩᱨᱩ ᱜᱚᱢᱠᱮᱭᱟᱜ ᱡᱚᱱᱚᱢ ᱫᱤᱱ ᱯᱟᱞᱚᱱᱚᱜ ᱠᱟᱱᱟ᱾ ᱛᱮᱦᱮᱧ ᱥᱟᱱᱟᱢ ᱴᱚᱴᱷᱟ ᱨᱮᱜᱮ ᱧᱮᱞ ᱧᱟᱢᱚᱜ ᱠᱟᱱᱟ, ᱜᱩᱨᱩ ᱜᱚᱢᱠᱮ ᱡᱚᱱᱚᱢ ᱫᱤᱱ ᱠᱚ ᱯᱟᱞᱟᱣᱮᱫᱼᱟ ᱟᱹᱰᱤ ᱟᱹᱰᱤ ᱨᱟᱹᱥᱠᱟᱹ ᱥᱟᱞᱟᱜ᱾ ᱪᱮᱫ ᱵᱟᱹᱱᱩᱜ, ᱴᱟᱢᱟᱠ ᱛᱩᱢᱫᱟᱜ ᱠᱷᱚᱱ ᱮᱛᱚᱦᱚᱵ ᱠᱟᱛᱮ ᱱᱤᱡᱮ ᱱᱤᱡᱮ ᱞᱮᱠᱟ ᱠᱚ ᱵᱮᱱᱟᱣᱮᱫᱼᱟ, ᱠᱚᱨᱟᱣᱮᱫᱼᱟ, ᱩᱫᱽᱡᱟᱯᱚᱱᱮᱫᱼᱟ᱾ ᱛᱚ ᱠᱟᱛᱷᱟ ᱫᱚ ᱱᱚᱣᱟ ᱠᱟᱱᱟ ᱡᱮ ᱛᱮᱦᱮᱧ ᱪᱮᱫ ᱞᱮᱠᱟ ᱟᱜᱽᱨᱚᱦᱚ ᱠᱟᱛᱮ ᱵᱚᱱ ᱜᱩᱨᱩ ᱜᱚᱢᱠᱮᱭᱟᱜ ᱡᱟᱱᱟᱢ ᱢᱟᱦᱟ ᱵᱚᱱ ᱯᱟᱞᱚᱱ ᱮᱫᱟ, ᱚᱱᱠᱟ ᱠᱤ ᱟᱵᱚ ᱵᱚ ᱢᱚᱱᱮ ᱡᱚᱝ ᱠᱟᱱᱟ ᱡᱮ ᱜᱩᱨᱩ ᱜᱚᱢᱠᱮᱭᱟᱜ ᱡᱟᱦᱟᱸ ᱥᱚᱯᱱᱚ, ᱚᱱᱟ ᱵᱚᱱ ᱥᱟᱨᱛᱷᱚᱠ ᱛᱟᱭᱟ? ᱛᱮᱦᱮᱧ ᱴᱚᱞᱟ ᱯᱟᱲᱟ ᱠᱚᱨᱮ ᱡᱟᱦᱟᱸ ᱚᱞᱪᱤᱠᱤ ᱞᱤᱯᱤ ᱛᱮ ᱥᱟᱱᱛᱟᱞᱤ ᱵᱷᱟᱥᱟ, ᱚᱱᱟ ᱛᱮᱠᱚ ᱯᱟᱲᱦᱟᱜᱼᱟ, ᱠᱳᱱᱳ ᱟᱜᱽᱨᱚᱦᱚ ᱵᱟᱭ ᱧᱮᱞ ᱧᱟᱢᱚᱜ ᱠᱟᱱᱟ᱾